ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱛᱤᱧ ᱧᱩᱛᱩᱢ, ᱳᱭᱮᱥᱴ ᱵᱮᱝᱜᱚᱞ ᱠᱷᱚᱱᱟᱜ, ᱵᱮᱝᱜᱚᱞ ᱯᱚᱱᱚᱛ ᱠᱷᱚᱱᱟᱜ ᱤᱧ ᱢᱮᱱᱮᱫ, ᱛᱮᱦᱮᱧ ᱚᱛᱮ ᱢᱟᱦᱟ ᱨᱮ ᱢᱮᱱᱮᱫ ᱥᱟᱨᱱᱟ ᱫᱷᱚᱨᱚᱢ ᱦᱤᱛᱟᱹᱞ ᱟᱨ ᱵᱟᱝ ᱦᱤᱛᱟᱹᱞ ᱱᱚᱣᱟ ᱫᱷᱚᱨᱚᱢᱟᱜ ᱚᱞ ᱜᱩᱨᱩ ᱡᱟᱦᱟᱸᱭ ᱚᱞ ᱟᱠᱟᱫ ᱥᱟᱨᱱᱟ ᱫᱷᱚᱨᱚᱢ ᱦᱤᱛᱟᱹᱞ ᱟᱨ ᱵᱟᱝ ᱦᱤᱛᱟᱹᱞ ᱱᱚᱣᱟ ᱯᱚᱛᱚᱵ ᱠᱷᱚᱱᱟᱜ ᱜᱤᱧ ᱢᱮᱱᱮᱫ, ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱧᱮᱞ ᱛᱟᱵᱚᱱ ᱯᱮ ᱟᱨ ᱥᱟᱵᱥᱠᱨᱟᱭᱤᱵᱽ ᱛᱟᱵᱚᱱ ᱯᱮ᱾ ᱱᱚᱝᱠᱟᱧ ᱨᱚᱲᱟ ᱟᱨᱚ, ᱢᱟ ᱛᱚᱵᱮ ᱟᱸᱡᱚᱢ ᱛᱟᱵᱚᱱ ᱯᱮ᱾ ᱫᱚᱦᱚ ᱧᱟᱢᱚᱜ ᱦᱚᱨ ᱫᱚ ᱟᱫᱚ ᱢᱟᱨᱥᱟᱞ ᱮᱱ ᱛᱟᱹᱠᱤᱱ, ᱯᱤᱞᱪᱩ ᱛᱤᱠᱤᱱ ᱨᱟᱹᱥᱠᱟᱹ ᱛᱮᱠᱤᱱ ᱦᱤᱛᱞᱟᱹᱭᱟᱫ ᱢᱮ᱾ ᱟᱢᱟᱜ ᱚᱢ ᱛᱮᱜᱮ ᱦᱚᱨ ᱫᱚ ᱥᱟᱨ ᱛᱮ ᱥᱟᱹᱜᱩᱱ ᱮᱱ, ᱥᱟᱨᱱᱟ ᱫᱷᱚᱨᱚᱢ ᱢᱮᱱᱛᱮ ᱟᱫᱚ ᱚᱱᱟᱢ ᱛᱤᱸᱜᱩ ᱠᱮᱫ᱾ ᱞᱟᱥᱟᱲᱦᱮᱫ ᱜᱮ ᱥᱟᱨᱱᱟ ᱫᱷᱚᱨᱚᱢ ᱡᱟᱦᱮᱨ ᱩᱢᱩᱞ ᱨᱮ ᱯᱤᱞᱪᱩ ᱛᱤᱠᱤᱱ ᱱᱤᱨᱟᱹᱭ ᱛᱮᱠᱤᱱ ᱫᱮᱥ ᱫᱤᱥᱚᱢ ᱠᱮᱫ᱾ ᱟᱢᱟᱜ ᱫᱟᱭᱟ ᱫᱩᱞᱟᱹᱲ ᱪᱮᱛᱟᱱ ᱫᱤᱱ ᱫᱚ ᱯᱟᱨᱚᱢ ᱮᱱ, ᱯᱤᱞᱪᱩ ᱛᱤᱠᱤᱱ ᱦᱚᱸ ᱟᱫᱚ ᱠᱤᱱ ᱦᱚᱲ ᱦᱚᱯᱚᱱᱟᱱ᱾ ᱢᱟ ᱧᱮᱞ ᱛᱟᱵᱚᱱ ᱯᱮ ᱮᱸᱜᱟᱧ ᱠᱚ ᱟᱯᱩᱧ ᱠᱚ ᱥᱟᱱᱟᱢ ᱠᱚᱜᱮ, ᱡᱟᱦᱟᱸᱭ ᱠᱚᱯᱮ ᱧᱮᱞᱮᱫ ᱛᱟᱵᱚᱱᱟ ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱥᱟᱵᱥᱠᱨᱟᱭᱤᱵᱽ ᱛᱟᱵᱚᱱ ᱯᱮ᱾ ᱱᱚᱣᱟ ᱥᱟᱨᱱᱟ ᱫᱷᱚᱨᱚᱢ ᱨᱮᱱᱟᱜ ᱠᱟᱛᱷᱟ ᱟᱨᱚᱧ ᱞᱟᱹᱭ ᱛᱟᱵᱚᱱᱟ᱾ ᱢᱟ ᱥᱟᱱᱟᱢ ᱠᱚᱜᱮ ᱥᱟᱲᱟ ᱥᱮᱞᱮᱫ ᱫᱚᱦᱲᱟ ᱠᱟᱨᱛᱮ ᱡᱚᱦᱟᱨ᱾ ᱟᱨᱚᱧ ᱱᱚᱝᱠᱟᱧ ᱨᱚᱲᱟ, ᱥᱟᱲᱟ ᱥᱮᱞᱮᱫ ᱡᱚᱦᱟᱨ ᱥᱟᱱᱟᱢ ᱠᱚᱜᱮ᱾ ᱢᱟ ᱮᱸᱜᱟᱧ ᱠᱚ ᱟᱯᱩᱧ ᱠᱚ ᱥᱟᱱᱟᱢ ᱱᱚᱣᱟ ᱡᱮᱜᱮᱛ ᱨᱮᱱ ᱥᱟᱲᱟ ᱥᱮᱞᱮᱫ ᱡᱚᱦᱟᱨ᱾